ᱵᱮᱯᱟᱨ ᱨᱮ ᱟᱹᱰᱤ ᱨᱟᱹᱥᱠᱟᱹ ᱠᱟᱛᱷᱟ ᱫᱚ ᱭᱟ᱾ ᱵᱟᱯ ᱨᱮ ᱵᱟᱯ, ᱱᱩᱱ ᱢᱟᱨᱟᱝ ᱚᱲᱟᱜ᱾ ᱯᱩᱨᱟᱹ ᱞᱟᱯᱟᱲ ᱠᱟᱜ ᱠᱚ ᱭᱟ᱾ ᱟᱹᱰᱤ ᱫᱤᱱ ᱛᱟᱭᱚᱢ ᱱᱩᱱᱟᱹᱜ ᱢᱟᱨᱟᱝ ᱠᱤᱥᱟᱹᱬ ᱚᱲᱟᱜ ᱨᱮ ᱜᱩᱛᱤᱧ ᱛᱟᱦᱮᱱᱟ᱾ ᱡᱚᱢᱟᱜ ᱧᱩᱣᱟᱜ ᱨᱮᱜᱮ ᱪᱮᱫ ᱦᱚᱸ ᱮᱴᱠᱮᱴᱚᱬᱮ ᱜᱮᱛᱚ ᱵᱟᱹᱱᱩᱜᱼᱟ᱾ ᱡᱟᱦᱟᱸ ᱯᱚᱨᱚᱠᱚᱜ ᱠᱟᱱᱟ ᱱᱚᱰᱮ ᱫᱚ ᱚᱲᱟᱜ ᱨᱮᱜᱮᱢ ᱫᱟᱜᱟ, ᱚᱲᱟᱜ ᱨᱮᱜᱮᱢ ᱨᱟᱪᱟᱭᱟ, ᱚᱲᱟᱜ ᱨᱮᱜᱮᱢ ᱦᱟᱱᱠᱟᱭᱟ, ᱢᱮᱱᱫᱚ ᱯᱟᱹᱪᱷᱞᱟᱹ ᱥᱮᱫᱟᱜ ᱫᱩ ᱱᱚᱢᱵᱚᱨ ᱦᱚᱸ ᱚᱲᱟᱜ ᱨᱮᱜᱮ᱾ ᱡᱟᱦᱟᱱᱟᱜ ᱜᱮᱢ ᱪᱤᱠᱟᱹ ᱠᱮᱫ ᱵᱷᱟᱹᱭ, ᱚᱠᱚᱭ ᱦᱚᱸ ᱢᱟᱱᱟ ᱵᱟᱨᱚᱱ ᱨᱮᱭᱟᱜ ᱜᱮᱛᱚ ᱵᱟᱹᱱᱩᱜᱼᱟ᱾ ᱭᱟ, ᱚᱱᱟ ᱢᱟ ᱴᱷᱤᱠ ᱜᱮᱭᱟ᱾ ᱟᱪᱪᱷᱟ, ᱚᱠᱚᱭ ᱦᱚᱸᱛᱚ ᱵᱟᱠᱚ ᱧᱮᱞᱚᱜ ᱠᱟᱱᱟ᱾ ᱚᱠᱚᱭ ᱥᱟᱞᱟᱜ ᱤᱧ ᱨᱚᱯᱚᱲ ᱴᱷᱤᱠᱚᱜᱼᱟ? ᱤᱧ ᱢᱟ ᱪᱮᱫ ᱦᱚᱸ ᱵᱩᱡᱷᱟᱹᱣ ᱜᱮ ᱵᱟᱹᱧ ᱵᱩᱡᱷᱟᱹᱣ ᱧᱟᱢ ᱫᱟᱲᱮᱭᱟᱜ ᱠᱟᱱᱟ᱾ ᱨᱚᱝᱜᱚ, ᱨᱚᱝᱜᱚ, ᱚᱠᱟᱭᱮᱱᱟᱢ ᱭᱟ? ᱚᱲᱟᱜ ᱨᱮᱱᱟᱜ ᱠᱟᱹᱢᱤ ᱠᱚᱫᱚᱢ ᱴᱷᱤᱠᱟᱹᱭᱟ ᱥᱮ ᱵᱟᱝᱟ? ᱨᱚᱝᱜᱚ, ᱨᱚᱝᱜᱚ᱾ ᱵᱩᱡᱷᱟᱹᱜ ᱠᱟᱱᱟ, ᱠᱤᱥᱟᱹᱬ ᱟᱭᱳ ᱫᱚ ᱠᱚᱲᱟ ᱫᱷᱟᱨᱟ ᱜᱮᱭᱟ᱾ ᱦᱚᱸ, ᱠᱚᱲᱟ ᱦᱚᱸ ᱫᱚᱨᱠᱟᱨ ᱜᱮ, ᱵᱟᱝᱠᱷᱟᱱ ᱫᱚ ᱠᱟᱹᱢᱤ ᱠᱚ ᱪᱤᱠᱟᱹ ᱛᱮᱠᱚ ᱛᱚᱨᱟᱣᱟ? ᱮ ᱵᱟᱵᱟ ᱨᱮ, ᱱᱩᱭ ᱫᱚᱭᱟ ᱚᱠᱚᱭᱟ? ᱠᱟᱲᱟ ᱢᱮᱫ ᱪᱚᱥᱢᱟ ᱠᱚ ᱦᱚᱨᱚᱜ ᱠᱟᱛᱮ ᱥᱤᱫᱷᱟᱹ ᱱᱚᱛᱮ ᱜᱮ ᱥᱚᱵᱚᱜ ᱥᱚᱡᱷᱮ ᱦᱤᱡᱩᱜ ᱠᱟᱱᱟᱭ᱾ ᱦᱮᱸ, ᱵᱩᱡᱷᱟᱹᱜ ᱠᱟᱱᱟ ᱱᱩᱭ ᱫᱚ ᱠᱤᱥᱟᱹᱬ ᱦᱚᱯᱚᱱ ᱮᱨᱟ ᱠᱟᱱᱟᱭ ᱪᱮᱫ ᱪᱚ᱾ ᱟᱪᱪᱷᱟ, ᱡᱟᱦᱟᱸ ᱠᱟᱱ ᱜᱮ᱾ ᱮ ᱵᱟᱵᱟ, ᱞᱚᱞᱚᱭᱤᱡ ᱠᱟᱱᱟᱭ ᱥᱮ ᱨᱮᱭᱟᱲᱤᱡ ᱠᱟᱱᱟᱭ ᱭᱟ? ᱢᱟᱰᱟᱢ, ᱡᱚᱦᱟᱨ ᱜᱮ᱾ ᱛᱩᱭᱩ ᱠᱚᱱ ᱦᱮ? ᱦᱮᱸ? ᱛᱩᱭᱩ ᱠᱚᱱ ᱦᱮ? ᱛᱩᱭᱩ ᱵᱩᱨᱩ ᱨᱮ ᱦᱮ᱾ ᱛᱩᱭᱩ ᱠᱚᱱ ᱦᱮ? ᱭᱟ ᱢᱟᱭᱟ, ᱱᱩᱭ ᱫᱚ ᱪᱮᱫ ᱞᱮᱠᱟ ᱛᱩᱭᱩ ᱛᱩᱭᱩ ᱠᱟᱱᱟ? ᱪᱮᱫ ᱮ ᱞᱟᱹᱭᱟ? ᱛᱩᱭᱩ ᱵᱩᱨᱩ ᱨᱮ ᱦᱩᱣᱟ ᱦᱩᱣᱟ ᱠᱟᱨᱛᱟ ᱦᱮ᱾ ᱟᱨᱮ ᱵᱟᱵᱟ, ᱛᱩᱭᱩ ᱠᱚᱱ ᱦᱮ ᱢᱟᱱᱮ ᱟᱢ ᱫᱚ ᱚᱠᱚᱭ ᱠᱟᱱᱟ? ᱟᱢᱟᱜ ᱧᱩᱛᱩᱢ ᱫᱚ ᱪᱮᱫ? ᱵᱚᱦᱩᱛ ᱛᱟᱹᱨᱤᱠᱟ᱾ ᱤᱧ ᱫᱩᱧ ᱢᱮᱱᱮᱫᱼᱟ ᱛᱩᱭᱩ ᱠᱚᱱ ᱦᱮ ᱫᱚ ᱢᱟᱱᱮ ᱛᱩᱭᱩ ᱫᱚ ᱪᱤᱞᱤᱭᱟᱜ ᱵᱚᱱ ᱢᱮᱛᱟ ᱠᱚᱣᱟ ᱦᱟᱸᱜ? ᱢᱟᱥᱮ ᱞᱟᱹᱭ ᱯᱮ, ᱵᱩᱨᱩ ᱠᱚᱨᱮ ᱜᱮᱠᱚ ᱛᱟᱦᱮᱱᱟ᱾ ᱟᱪᱪᱷᱟ ᱢᱟᱰᱟᱢ, ᱤᱧᱟᱹᱜ ᱧᱩᱛᱩᱢ ᱵᱤᱱ ᱠᱩᱞᱤᱧ ᱠᱟᱱᱟ? ᱟᱪᱪᱷᱟ, ᱛᱚᱵᱮᱧ ᱞᱟᱹᱭᱟᱵᱤᱱ ᱠᱟᱱᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱵᱚᱜ ᱥᱚᱡᱷᱮ ᱜᱷᱟᱱᱴᱟ ᱢᱩᱨᱢᱩ᱾ ᱱᱚᱣᱟ ᱫᱚ ᱟᱨᱦᱚᱸ ᱪᱮᱫ ᱞᱮᱠᱟᱱ ᱧᱩᱛᱩᱢ? ᱦᱮᱸ? ᱟᱪᱪᱷᱟ, ᱴᱷᱤᱠ ᱜᱮᱭᱟ᱾ ᱦᱮᱸ᱾ ᱢᱟᱥᱮ ᱞᱟᱹᱭ ᱢᱮ, ᱪᱮᱫ ᱠᱟᱹᱢᱤ ᱠᱚᱢ ᱵᱟᱲᱟᱭᱟ? ᱠᱟᱹᱢᱤ? ᱪᱮᱫ ᱠᱟᱹᱢᱤ? ᱪᱮᱫ ᱠᱟᱹᱢᱤ ᱢᱟᱥᱮ ᱞᱟᱹᱭ ᱢᱮ? ᱢᱮᱨᱚᱢ ᱜᱩᱯᱤ, ᱰᱟᱝᱨᱤ ᱜᱩᱯᱤ, ᱵᱷᱤᱰᱤ ᱜᱩᱯᱤ, ᱥᱮᱛᱟ ᱜᱩᱯᱤ, ᱯᱩᱥᱤ ᱜᱩᱯᱤ, ᱪᱩᱴᱤᱭᱟᱹ ᱜᱩᱯᱤ, ᱜᱩᱰᱩ ᱜᱩᱯᱤ, ᱱᱩᱠᱩ ᱠᱚᱨᱮ ᱫᱚ ᱮᱠ ᱱᱚᱢᱵᱚᱨ ᱢᱤᱱᱟᱹᱧᱟ᱾ ᱟᱪᱪᱷᱟ, ᱟᱪᱪᱷᱟ, ᱟᱪᱪᱷᱟ᱾ ᱦᱮᱸ? ᱟᱪᱪᱷᱟ, ᱴᱷᱤᱠ ᱜᱮᱭᱟ᱾ ᱦᱚᱸ᱾ ᱦᱮᱸ, ᱢᱟᱥᱮ ᱛᱚᱵᱮ ᱟᱨ ᱢᱤᱫᱴᱟᱝ ᱤᱧ ᱠᱩᱞᱤ ᱢᱮᱭᱟ᱾ ᱪᱮᱫ? ᱦᱟᱱᱟ ᱫᱚᱢ ᱵᱟᱲᱟᱭᱟ ᱪᱮ ᱵᱟᱝᱟ? ᱮ ᱪᱟᱸᱫᱚ ᱵᱚᱸᱜᱟ, ᱭᱟ ᱦᱟᱱᱟ ᱫᱚ ᱭᱟ ᱪᱮᱫ ᱭᱟ? ᱦᱮᱸ? ᱦᱟᱱᱟ ᱢᱟᱱᱮ ᱫᱚ ᱱᱟ ᱥᱤᱭᱳᱜ᱾ ᱳ, ᱥᱤᱭᱳᱜ᱾ ᱦᱮᱸ᱾ ᱤᱧ ᱫᱩᱧ ᱢᱮᱱᱮᱫᱼᱟ ᱟᱨ ᱪᱮᱫ ᱠᱚ ᱭᱟᱭ ᱢᱮᱱᱮᱫᱼᱟ? ᱥᱤᱭᱳᱜ? ᱦᱳᱭ᱾ ᱪᱮᱫ ᱞᱮᱠᱟᱢ ᱥᱤ ᱦᱚᱪᱚᱧᱟ ᱱᱟ? ᱚᱠᱟ ᱞᱮᱠᱟᱢ ᱥᱤ ᱦᱚᱪᱚᱧᱟ? ᱛᱤᱱᱟᱹᱜ ᱜᱷᱟᱹᱲᱤᱡ ᱮᱢ ᱥᱤ ᱦᱚᱪᱚᱧᱟ? ᱴᱨᱟᱠᱴᱚᱨ ᱯᱟᱣᱟᱨ ᱴᱤᱞᱟᱨ ᱠᱚᱫᱚ ᱤᱧ ᱴᱷᱮᱱ ᱠᱚ ᱯᱷᱮᱞ ᱠᱚ ᱢᱟᱨᱟᱣ ᱩᱛᱟᱹᱨᱚᱜᱼᱟ᱾ ᱥᱟᱹᱨᱤ ᱛᱮ? ᱦᱚᱸ, ᱤᱧ ᱴᱷᱮᱱ ᱫᱚ ᱯᱷᱮᱞ ᱠᱚ ᱢᱟᱨᱟᱣ ᱩᱛᱟᱹᱨ ᱜᱚᱫᱚᱜᱼᱟ᱾ ᱟᱪᱪᱷᱟ, ᱴᱷᱤᱠ ᱜᱮᱭᱟ ᱛᱚᱵᱮ᱾ ᱟᱞᱮ ᱫᱩᱞᱠᱤ ᱵᱚᱭᱦᱟᱧ ᱫᱮᱠᱷᱟᱣ ᱟᱢᱟ, ᱦᱮᱸ᱾ ᱪᱮᱫ ᱞᱮᱠᱟᱢ ᱥᱤᱭᱳᱜ ᱠᱟᱱᱟ, ᱟᱨᱤᱧ ᱧᱮᱞ ᱢᱮᱭᱟ᱾ ᱦᱮᱸ? ᱤᱧ ᱦᱚᱸ ᱛᱚᱵᱮ ᱨᱮᱰᱤ ᱨᱮ ᱢᱤᱱᱟᱹᱧᱟ, ᱢᱮᱰᱟᱢ᱾ ᱤᱧ ᱦᱚᱸ ᱨᱮᱰᱤ ᱨᱮ ᱢᱤᱱᱟᱹᱧᱟ᱾ ᱪᱚ, ᱟᱢᱟᱜ ᱫᱩᱞᱠᱤ ᱵᱚᱭᱦᱟ ᱫᱮᱠᱷᱟᱣᱟᱹᱧ ᱢᱮ, ᱤᱧᱤᱧ ᱥᱤᱭᱟ᱾ ᱫᱮᱞᱟ ᱛᱚᱵᱮ᱾ ᱪᱮᱫ ᱞᱮᱠᱟᱢ ᱥᱤ ᱦᱚᱪᱚᱧᱟ, ᱚᱱᱠᱟ ᱜᱤᱧ ᱥᱤᱭᱟ᱾ ᱛᱤᱱᱟᱹᱜ ᱜᱷᱟᱹᱲᱤᱡ ᱮᱢ ᱢᱮᱛᱟᱹᱧᱟ, ᱩᱱᱟᱹᱜ ᱜᱷᱟᱹᱲᱤᱡ ᱜᱤᱧ ᱥᱤ ᱫᱟᱲᱮᱭᱟᱜᱼᱟ᱾ ᱟᱪᱪᱷᱟ, ᱴᱷᱤᱠ ᱜᱮᱭᱟ ᱱᱤᱝᱠᱟᱹᱱ ᱛᱚᱵᱮ᱾ ᱠᱚᱲᱟ ᱫᱚᱧ ᱵᱟᱝ ᱠᱟᱱᱟ᱾ ᱵᱩᱡᱷᱟᱹᱣ ᱠᱮᱜᱼᱟᱢ? ᱨᱚᱝᱜᱚ, ᱨᱚᱝᱜᱚ᱾ ᱨᱚᱝᱜᱚ, ᱨᱚᱝᱜᱚ᱾ ᱠᱤᱥᱟᱹᱬ ᱟᱭᱳ ᱦᱮᱡ ᱟᱠᱟᱱ᱾ ᱦᱮᱸ? ᱠᱤᱥᱟᱹᱬ ᱟᱭᱳ? ᱠᱤᱥᱟᱹᱬ ᱟᱭᱳ? ᱟᱢ ᱫᱚ ᱱᱚᱝᱠᱟ ᱥᱟᱡ ᱥᱟᱯᱲᱟᱣ ᱠᱟᱛᱮ ᱪᱮᱫ ᱮᱢ ᱯᱤᱨᱤᱞ ᱯᱤᱨᱤᱞ ᱵᱟᱲᱟᱭ ᱠᱟᱱᱟ? ᱠᱤᱥᱟᱹᱬ ᱟᱭᱳ, ᱡᱚᱦᱟᱨ ᱜᱮ᱾ ᱠᱮᱥᱮ ᱧᱮᱞᱚᱜ ᱠᱟᱱᱟ ᱭᱳ? ᱦᱮᱸ? ᱟᱢ ᱢᱟ ᱱᱟᱣᱟ ᱜᱤᱧ ᱧᱮᱞ ᱢᱮᱭᱟ᱾ ᱟᱢ ᱫᱚᱢ ᱚᱠᱚᱭ ᱠᱟᱱᱟ? ᱚᱠᱚᱭ ᱤᱧ? ᱦᱳᱭ᱾ ᱠᱤᱥᱟᱹᱬ ᱟᱭᱳ, ᱱᱩᱭ ᱫᱚ ᱟᱵᱚ ᱚᱲᱟᱜ ᱨᱤᱱᱤᱡ ᱱᱟᱣᱟ ᱜᱩᱛᱤ ᱠᱟᱱᱟᱭ᱾ ᱜᱚᱲᱚᱢ ᱦᱟᱲᱟᱢᱮ ᱞᱟᱹᱭ ᱵᱚᱨᱟ ᱟᱠᱟᱫᱮ, ᱚᱱᱟᱛᱮ ᱦᱮᱡ ᱟᱠᱟᱱᱟᱭ᱾ ᱟᱹᱰᱤ ᱱᱟᱯᱟᱭ᱾ ᱦᱳᱭ᱾ ᱦᱳᱭ᱾ ᱮᱱᱟ ᱨᱚᱝᱜᱚ, ᱟᱢ ᱫᱚ ᱱᱚᱝᱠᱟ ᱥᱟᱡ ᱥᱟᱯᱲᱟᱣ ᱠᱟᱛᱮ ᱚᱲᱟᱜ ᱨᱮᱱᱟᱜ ᱠᱟᱹᱢᱤ ᱠᱚᱢ ᱠᱟᱹᱢᱤᱭᱟ? ᱱᱚᱣᱟ ᱪᱚᱥᱢᱟ ᱦᱚᱨᱚᱜ ᱠᱟᱛᱮ ᱜᱩᱨᱤᱡ ᱫᱤᱯᱤᱞᱮᱢ ᱥᱮᱱᱚᱜᱼᱟ? ᱤᱧ ᱢᱟᱧ ᱢᱮᱛᱟᱜ ᱢᱮ ᱛᱟᱦᱮᱸᱫ ᱡᱮ ᱡᱟᱦᱟᱸ ᱛᱤᱥ ᱯᱮᱲᱟ ᱚᱲᱟᱜ ᱵᱚᱱ ᱥᱮᱱᱚᱜᱼᱟ, ᱩᱱ ᱥᱚᱢᱚᱭ ᱱᱚᱣᱟ ᱫᱚᱢ ᱦᱚᱨᱚᱜᱟ᱾ ᱠᱮᱥᱮ ᱧᱮᱞᱚᱜ ᱠᱟᱱᱟ ᱭᱳ? ᱨᱚᱝᱜᱚ, ᱟᱢᱟᱜ ᱵᱚᱦᱚᱜ ᱨᱮᱱᱟᱜ ᱵᱩᱫᱷᱤ ᱢᱮᱱᱟᱜᱼᱟ ᱥᱮ ᱮᱠᱷᱮᱱ ᱜᱩᱨᱤᱡ ᱜᱮ ᱢᱮᱱᱟᱜᱼᱟ? ᱮᱭ! ᱦᱮᱸ, ᱦᱳᱭ᱾ ᱤᱧ ᱪᱮᱫ ᱤᱧ ᱢᱮᱱᱮᱫᱼᱟ, ᱵᱩᱡᱷᱟᱹᱣ ᱠᱮᱜᱼᱟᱢ? ᱦᱳᱭ, ᱤᱧ ᱵᱩᱡᱷᱟᱹᱣ ᱮᱱᱟ᱾ ᱟᱸᱡᱚᱢ ᱫᱚᱦᱚ ᱠᱮᱜᱼᱟᱢ? ᱦᱚᱸ, ᱯᱩᱨᱟᱹ ᱯᱩᱨᱤ᱾ ᱠᱚᱨᱮᱧ ᱟᱸᱡᱚᱢ ᱫᱚᱦᱚ ᱠᱮᱜᱼᱟ᱾ ᱪᱮᱫ ᱮᱢ ᱵᱩᱡᱷᱟᱹᱣ ᱠᱮᱜᱼᱟ? ᱟᱹᱵᱤᱱ ᱡᱟᱦᱟᱱᱟᱜ ᱵᱤᱱ ᱵᱩᱡᱷᱟᱹᱣ ᱫᱤᱧᱟ, ᱚᱱᱟᱜᱮ ᱥᱚᱵᱚᱜ ᱥᱚᱡᱷᱮ ᱠᱟᱛᱮᱧ ᱵᱩᱡᱷᱟᱹᱣ ᱮᱱᱟ᱾ ᱴᱷᱤᱠ ᱴᱷᱟᱠ ᱮᱢ ᱵᱩᱡᱷᱟᱹᱣ ᱠᱮᱜᱼᱟ ᱥᱮ ᱵᱟᱝᱟ? ᱯᱩᱨᱟᱹ ᱴᱷᱤᱠ ᱴᱷᱟᱠ ᱤᱧ ᱵᱩᱡᱷᱟᱹᱣ ᱮᱱᱟ᱾ ᱦᱩᱭ, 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 ᱦᱮ, ᱦᱮ᱾ ᱪᱮᱫ ᱮᱢ ᱞᱟᱸᱫᱟᱭᱮᱜᱼᱟ ᱭᱟ? ᱪᱮᱫ ᱮᱢ ᱞᱟᱸᱫᱟ ᱠᱮᱜᱼᱟ? ᱥᱟᱞᱟ ᱟᱹᱰᱤ ᱢᱟᱨᱟᱝ ᱤᱧ ᱞᱚᱥᱮᱱᱟ ᱭᱟ᱾ ᱤᱧ ᱫᱩᱧ ᱢᱮᱱᱮᱜᱼᱟ ᱥᱟᱞᱟ ᱱᱩᱭ ᱫᱚ ᱠᱤᱥᱟᱹᱬ ᱦᱚᱯᱚᱱ ᱮᱨᱟ ᱠᱟᱱᱟᱭ ᱪᱮᱫ ᱪᱚᱝ᱾ ᱥᱟᱞᱟ ᱱᱩᱭ ᱦᱚᱸ ᱢᱤᱫᱴᱟᱝ ᱠᱟᱹᱲᱢᱤ ᱠᱩᱲᱤ᱾ ᱦᱮᱸ? ᱚᱱᱟ ᱦᱚᱸ ᱥᱚᱵᱚᱜ ᱥᱚᱡᱷᱮ ᱠᱟᱛᱮ ᱤᱧ ᱡᱚᱦᱟᱨ ᱟᱫᱮᱭᱟ᱾ ᱦᱳᱭ, ᱦᱳᱭ᱾ ᱦᱳᱭ, ᱟᱫᱚ ᱵᱟᱵᱟ ᱛᱤᱧ ᱠᱟᱱ ᱫᱚ᱾ ᱦᱮᱸ? ᱟᱫᱚᱢ ᱡᱚᱦᱟᱨ ᱟᱹᱫᱤᱧ ᱫᱚᱢ ᱦᱮᱲ ᱮᱱᱛᱮ᱾ ᱦᱮᱲ ᱫᱚ ᱵᱟᱝᱟ᱾ ᱱᱚᱝᱠᱟᱧ ᱵᱟᱲᱟᱭ ᱞᱮᱠᱷᱟᱱ ᱢᱟᱲᱟᱝ ᱥᱚᱵᱚᱜ ᱛᱟᱭᱚᱢ ᱛᱤᱧ ᱡᱚᱦᱟᱨ ᱟᱢᱟ ᱦᱩᱱᱟᱹᱝ᱾ ᱦᱟᱭ, ᱦᱟᱭ, ᱢᱟᱥᱮ᱾ ᱦᱮᱸᱫᱟᱭᱟ, ᱦᱮᱸᱫᱟᱭᱟ᱾ ᱤᱧ ᱢᱟ ᱠᱤᱥᱟᱹᱬ ᱦᱚᱯᱚᱱ ᱮᱨᱟ ᱵᱷᱟᱹᱵᱤ ᱠᱟᱛᱮ ᱠᱷᱩᱵ ᱤᱧ ᱡᱚᱦᱟᱨ ᱟᱭ ᱠᱟᱱᱟ᱾ ᱦᱳᱭ ᱭᱟ, ᱠᱟᱹᱲᱢᱤ ᱠᱩᱲᱤ ᱠᱟᱹᱱᱟᱹᱧ, ᱵᱟᱢ ᱴᱷᱤᱠᱟᱹ ᱞᱤᱫᱤᱧᱟ, ᱟᱫᱚᱧ ᱪᱤᱠᱟᱹ ᱜᱚᱫ ᱢᱮᱭᱟ? ᱟᱪᱪᱷᱟ, ᱚᱱᱟ ᱠᱚᱫᱚ ᱡᱟᱦᱟᱸ ᱠᱟᱱ ᱜᱮ᱾ ᱢᱮᱱᱮᱫ ᱛᱟᱦᱮᱱᱤᱧ, ᱟᱫᱚ ᱦᱮᱱᱟ, ᱟᱢ ᱦᱚᱸ ᱠᱟᱹᱲᱢᱤ ᱠᱩᱲᱤ ᱠᱟᱱᱟᱢ ᱛᱚᱵᱮ, ᱟᱫᱚ ᱠᱩᱲᱟᱹᱭ ᱠᱚᱫᱚ ᱱᱟ? ᱠᱩᱲᱟᱹᱭ? ᱦᱳᱭ, ᱦᱳᱭ᱾ ᱪᱮᱫ ᱠᱩᱲᱟᱹᱭ ᱭᱟ? ᱦᱮᱸ? ᱪᱮᱫ ᱠᱩᱲᱟᱹᱭ? ᱵᱟᱢ ᱴᱷᱤᱠᱟᱹ ᱫᱟᱲᱮᱭᱟᱜ ᱠᱟᱱᱟ? ᱵᱟᱝᱟ ᱯᱟᱨᱟ᱾ ᱢᱚᱴᱷᱮ ᱢᱚᱴᱷᱮ ᱵᱟᱢ ᱴᱷᱤᱠᱟᱹ ᱫᱟᱲᱮᱭᱟᱜ ᱠᱟᱱᱟ? ᱵᱟᱝ ᱜᱮ᱾ ᱦᱟᱭ, ᱦᱟᱭ, ᱢᱟᱥᱮ᱾ ᱮᱱᱟ ᱵᱟᱨ ᱛᱤ ᱢᱤᱫ ᱴᱷᱮᱱ ᱠᱟᱛᱮ, ᱵᱟᱨ ᱡᱟᱸᱜᱟ ᱞᱟᱯ ᱞᱟᱯᱟ ᱠᱟᱛᱮ, ᱩᱸᱜᱩᱫ ᱠᱟᱛᱮ ᱛᱤᱱᱟᱹᱜ ᱤᱧ ᱦᱟᱨᱠᱮᱛ ᱟᱠᱟᱱᱟ, ᱚᱱᱟ ᱫᱚ ᱪᱮᱛᱟᱱ ᱨᱤᱱᱤᱡ ᱜᱮ ᱵᱟᱰᱟᱭᱟ᱾ ᱵᱩᱡᱷᱟᱹᱣ ᱠᱮᱫᱟᱢ? ᱦᱮᱸ? ᱚᱱᱟ ᱫᱚ ᱪᱮᱛᱟᱱ ᱨᱤᱱᱤᱡ ᱜᱮ ᱵᱟᱰᱟᱭᱟ᱾ ᱟᱢ ᱫᱚᱢ ᱵᱟᱰᱟᱭᱟ? ᱵᱟᱝ ᱜᱮ᱾ ᱟᱫᱚ? ᱤᱧ ᱫᱚ ᱵᱟᱹᱧ ᱵᱟᱰᱟᱭᱟ᱾ ᱟᱢ ᱫᱚ ᱵᱟᱢ ᱵᱟᱰᱟᱭᱟ ᱥᱮ? ᱟᱫᱚ ᱚᱱᱟ ᱜᱮᱛᱚᱧ ᱢᱮᱱᱟ, ᱟᱫᱚ ᱦᱮᱱᱟ, ᱡᱟᱦᱟᱱᱟᱜ ᱫᱚ ᱡᱟᱦᱟᱸ ᱠᱟᱱ ᱜᱮ᱾ ᱦᱳᱭ᱾ ᱢᱮᱱᱮᱫ ᱛᱟᱦᱮᱱᱤᱧ, ᱟᱫᱚ ᱧᱟᱢᱚᱜᱼᱟ? ᱪᱮᱫ ᱧᱟᱢᱚᱜᱼᱟ? ᱦᱮᱸ? ᱪᱮᱫ ᱧᱟᱢᱚᱜᱼᱟ? ᱪᱮᱫ? ᱮᱱᱟ ᱡᱤᱞ ᱛᱟᱱᱟᱜ ᱡᱚᱢ ᱧᱟᱢᱚᱜᱼᱟ? ᱡᱤᱞ? ᱦᱳᱭ᱾ ᱪᱮᱫ ᱡᱤᱞ ᱭᱟ? ᱪᱮᱫ ᱡᱤᱞ? ᱤᱧᱟᱹᱜ ᱫᱚ ᱵᱟᱪᱷᱟᱣ ᱜᱮ ᱵᱟᱹᱱᱩᱜᱼᱟ᱾ ᱡᱟᱦᱟᱸ ᱞᱮᱠᱟᱱᱟᱜ ᱜᱮ ᱧᱟᱢᱚᱜᱼᱟ, ᱚᱱᱠᱟᱱᱟᱜ ᱜᱤᱧ ᱪᱚᱲᱟᱣ ᱤᱫᱤ ᱠᱟᱜᱼᱟ᱾ ᱵᱩᱡᱷᱟᱹᱣ ᱠᱮᱜᱼᱟᱢ? ᱦᱳᱭ᱾ ᱵᱮᱨᱮᱞᱟ ᱦᱩᱭᱮᱱ, ᱤᱥᱤᱱᱟᱜ ᱦᱩᱭᱮᱱ, ᱢᱟᱥ ᱦᱚᱞᱮ ᱯᱚᱨᱚᱵᱽ, ᱡᱷᱚᱛᱚ ᱡᱤᱞ ᱥᱟᱞᱟᱜ ᱜᱤᱧ ᱪᱚᱲᱟᱣ ᱠᱟᱜᱼᱟ᱾ ᱟᱪᱪᱷᱟ, ᱴᱷᱤᱠ ᱜᱮᱭᱟ᱾ ᱦᱮᱸ? ᱡᱚᱛᱚᱣᱟᱜ ᱜᱤᱧ ᱮᱢᱟᱢᱟ᱾ ᱮᱢᱟᱢᱟ᱾ ᱦᱚᱸ᱾ ᱦᱚᱸ, ᱡᱚᱛᱚ ᱡᱤᱞ ᱥᱟᱹᱨᱤ ᱜᱮᱢ ᱤᱢᱟᱹᱧᱟ? ᱦᱚᱸ᱾ ᱤᱧᱟᱹᱜ ᱫᱚ ᱵᱟᱪᱷᱟᱣ ᱜᱮ ᱵᱟᱹᱱᱩᱜᱼᱟ᱾ ᱦᱚᱸ᱾ ᱢᱟᱥ ᱦᱚᱞᱮ ᱯᱚᱨᱚᱵᱽ, ᱤᱧ ᱫᱚ ᱡᱚᱛᱚ ᱡᱤᱞ ᱥᱟᱞᱟᱜ ᱜᱮ ᱥᱚᱵᱚᱜ ᱥᱚᱡᱷᱮ ᱠᱟᱛᱮᱧ ᱮᱢᱟ ᱥᱮ᱾ ᱵᱟᱭ! ᱪᱮᱫ ᱮᱢ ᱥᱚᱵᱚᱜ ᱥᱚᱵᱚᱜᱚᱜ ᱠᱟᱱᱟ? ᱱᱩᱭ ᱫᱚ ᱟᱨᱦᱚᱸ ᱚᱠᱚᱭ ᱠᱟᱱᱟᱭ? ᱮᱠᱫᱚᱢ ᱪᱟᱯᱩ ᱪᱟᱯᱩ ᱛᱮᱢ ᱞᱮᱲᱮᱢ ᱞᱮᱲᱮᱢ ᱪᱟᱵᱟᱭᱮᱱᱟ᱾ ᱚᱭᱟ ᱜᱚᱲᱚᱢ, ᱟᱠᱚ ᱨᱟᱵᱟᱛᱤᱧ ᱠᱟᱱ ᱫᱚ᱾ ᱢᱤᱫ ᱫᱷᱟᱣ ᱡᱩᱫᱤ ᱞᱟᱝ ᱪᱟᱯᱩ ᱟᱠᱟᱱ ᱢᱮ, ᱢᱤᱫ ᱫᱷᱟᱣ ᱫᱟᱢᱮᱢ ᱵᱟᱵᱟᱫ ᱠᱚᱞᱟᱝ ᱢᱟᱨᱛᱚ ᱜᱚᱫ ᱠᱟᱜ ᱛᱟᱢᱟ, ᱪᱮᱫ ᱞᱮᱠᱟᱢ ᱵᱩᱡᱷᱟᱹᱣ ᱮᱫᱟ? ᱟᱢ ᱫᱚ ᱭᱟ ᱚᱠᱚᱭ? ᱦᱮᱸ? ᱦᱮᱸ? ᱤᱧ? ᱟᱢ ᱫᱚ ᱭᱟ ᱚᱠᱚᱭ? ᱮ ᱠᱩᱢᱟᱹᱝ, ᱱᱩᱭ ᱫᱚ ᱟᱵᱚ ᱨᱤᱱᱤᱡ ᱱᱟᱣᱟ ᱜᱩᱛᱤ ᱠᱟᱱᱟᱭ᱾ ᱦᱳᱭ, ᱦᱳᱭ, ᱦᱳᱭ᱾ ᱟᱢ ᱜᱮ ᱡᱚᱛᱚᱢ ᱵᱟᱰᱟᱭ ᱠᱟᱱᱟᱢ ᱵᱟ? ᱫᱟᱢ ᱢᱤᱫ ᱫᱷᱟᱣᱮᱢ ᱯᱟᱦᱟᱨ ᱟᱠᱟᱱ ᱢᱮᱠᱷᱟᱱ ᱜᱚᱴᱟᱢ ᱪᱟᱯᱩ ᱞᱟᱜᱟᱣ ᱩᱛᱟᱹᱨᱚᱜ, ᱪᱮᱫ ᱞᱮᱠᱟᱢ ᱵᱩᱡᱷᱟᱹᱣ? ᱭᱟ, ᱤᱧ ᱢᱟ ᱦᱟᱲᱟᱢ ᱜᱩᱛᱤᱧ ᱢᱮᱱ ᱞᱮᱭᱟ, ᱢᱮᱱᱠᱷᱟᱱ ᱱᱩᱭ ᱢᱟ ᱩᱴᱤ ᱮᱴᱟᱜ ᱞᱮᱠᱟᱱ ᱜᱮ ᱦᱤᱡᱩᱜ ᱫᱚ ᱭᱟ᱾ ᱦᱮᱸ? ᱧᱮᱞᱮ ᱢᱮᱥᱮ ᱪᱮᱫ ᱞᱮᱠᱟᱭ ᱠᱚᱭᱚᱜ ᱟᱠᱟᱫᱤᱧᱟ, ᱤᱧ ᱫᱚ ᱵᱚᱛᱚᱨ ᱜᱤᱧ ᱵᱩᱡᱷᱟᱹᱣ᱾ ᱵᱚᱛᱚᱨ ᱜᱮᱢ ᱵᱩᱡᱷᱟᱹᱣ? ᱵᱟᱝ, ᱱᱩᱭ ᱧᱮᱞᱛᱮ ᱵᱚᱛᱚᱨ ᱜᱮᱢ ᱵᱩᱡᱷᱟᱹᱣ? ᱦᱳᱭ, ᱵᱚᱛᱚᱨᱚᱜ ᱠᱟᱱᱟ᱾ ᱵᱟᱝᱟ, ᱵᱟᱝᱟ, ᱪᱮᱫ ᱮᱢ ᱞᱟᱹᱭ ᱠᱮᱭᱟ? ᱠᱚᱭᱚᱜ ᱛᱮ ᱟᱫᱚ ᱪᱤᱠᱟᱹᱢ ᱦᱮᱲᱟ ᱜᱚᱫ ᱮᱱᱟ? ᱦᱮᱸ? ᱵᱟᱝᱟ, ᱠᱚᱭᱚᱜ ᱛᱮᱫᱚᱢ ᱦᱮᱲᱟ ᱜᱚᱫ ᱮᱱᱟ? ᱦᱳᱭ᱾ ᱦᱮᱸ? ᱦᱳᱭ᱾ ᱡᱮᱢᱛᱤ ᱛᱮᱨᱟᱝ ᱥᱟᱨ ᱛᱤᱧ ᱵᱟᱡᱟᱣ ᱜᱚᱫ ᱠᱮᱫ ᱢᱮᱭᱟ, ᱵᱩᱡᱷᱟᱹᱣ ᱜᱚᱫ ᱠᱮᱜᱼᱟ᱾ ᱦᱮᱸ? ᱦᱮᱸ? ᱪᱮᱫ ᱮᱢ ᱯᱷᱩᱴᱟᱹᱲᱤ ᱠᱟᱱᱟ? ᱦᱮᱸ? ᱵᱟᱵᱟ, ᱟᱞᱮ ᱚᱲᱟᱜ ᱦᱮᱡ ᱠᱟᱛᱮ ᱪᱮᱫ ᱮᱢ ᱯᱷᱩᱴᱟᱹᱲᱤ ᱠᱟᱱᱟ? ᱦᱮᱸ? ᱮᱱᱟ, ᱮ ᱠᱩᱢᱟᱹᱝ, ᱮᱱᱟ ᱱᱩᱭ ᱧᱮᱞᱛᱮᱢ ᱵᱚᱛᱚᱨᱚᱜ ᱠᱟᱱᱟ? ᱦᱳᱭ᱾ ᱦᱮᱸ? ᱵᱟᱢ ᱧᱮᱞᱮ ᱠᱟᱱᱟ? ᱜᱮᱥ ᱥᱤᱞᱤᱱᱰᱟᱨ ᱞᱮᱠᱟᱭ ᱧᱮᱞᱚᱜ ᱠᱟᱱᱟ᱾ ᱦᱮᱸ? ᱦᱮᱸ? ᱤᱧᱟᱹᱜ ᱵᱚᱰᱤ ᱯᱷᱤᱴᱱᱮᱥ ᱵᱤᱥᱚᱭ ᱛᱮ ᱱᱚᱝᱠᱟ ᱠᱟᱛᱷᱟ ᱟᱞᱚᱢ ᱢᱮᱱᱟ, ᱟᱨ ᱵᱟᱝᱠᱷᱟᱱ ᱫᱚ ᱵᱮᱥᱟ ᱫᱚ ᱵᱟᱝ ᱦᱩᱭᱩᱜᱼᱟ, ᱢᱮᱛᱟᱢ ᱠᱟᱹᱱᱟᱹᱧ᱾ ᱦᱮᱸ? ᱞᱟᱜᱟ ᱩᱰᱩᱠᱮ? ᱵᱟᱝᱟ, ᱵᱟᱝᱟ, ᱪᱮᱫ ᱫᱚ ᱵᱮᱥᱟ ᱵᱟᱝ ᱦᱩᱭᱩᱜᱼᱟ᱾ ᱦᱮᱸ? ᱪᱮᱫ ᱦᱚᱸ ᱵᱮᱥᱟ ᱫᱚ ᱵᱟᱝ ᱦᱩᱭᱩᱜᱼᱟ᱾ ᱵᱟᱝᱟ᱾ ᱦᱮᱸ? ᱟᱹᱵᱤᱱᱟᱜ ᱜᱮ ᱦᱩᱭᱩᱜᱼᱟ᱾ ᱟᱹᱵᱤᱱᱟᱜ ᱜᱮ ᱜᱚᱢᱠᱮ ᱵᱮᱥᱟᱜ ᱫᱚ ᱦᱩᱭᱩᱜᱼᱟ᱾ ᱤᱧᱟᱹᱜ ᱫᱚ ᱠᱷᱟᱨᱟᱯᱟᱜ ᱜᱮ ᱦᱩᱭ ᱦᱚᱪᱚᱱᱚᱜ᱾ ᱦᱟᱭ, ᱦᱟᱭ, ᱪᱟᱸᱫᱚ ᱵᱚᱸᱜᱟ᱾ ᱥᱟᱞᱟ ᱨᱮᱸᱜᱮᱡ ᱠᱚ ᱦᱚᱯᱚᱱ ᱠᱟᱹᱱᱟᱹᱧ᱾ ᱛᱤᱱᱟᱹᱜ ᱟᱥᱟ ᱠᱟᱛᱮᱧ ᱦᱮᱡ ᱞᱮᱱᱟ ᱱᱩᱱ ᱢᱟᱨᱟᱝ ᱠᱤᱥᱟᱹᱬ ᱚᱲᱟᱜ ᱨᱮ ᱜᱩᱛᱤᱧ ᱛᱟᱦᱮᱱᱟ ᱢᱮᱱᱛᱮ᱾ ᱦᱟᱭ, ᱦᱟᱭ, ᱟᱹᱵᱤᱱ ᱵᱟᱱᱟ ᱦᱚᱲ ᱢᱮᱥᱟ ᱠᱟᱛᱮ ᱱᱤᱛ ᱠᱷᱚᱱ ᱜᱮᱵᱤᱱ ᱥᱚᱵᱚᱜ ᱠᱤᱫᱤᱧ᱾ ᱵᱟᱝᱟ, ᱟᱫᱚ ᱢᱚᱴᱷᱮ ᱵᱟᱹᱧ ᱛᱟᱦᱮᱱᱟ᱾ ᱚᱠᱟ ᱦᱚᱨ ᱛᱤᱧ ᱦᱮᱡ ᱟᱠᱟᱱᱟ, ᱚᱱᱟ ᱦᱚᱨ ᱛᱮᱜᱤᱧ ᱨᱩᱣᱟᱹᱲ ᱥᱮᱱ ᱡᱚᱝᱟ᱾ ᱦᱟᱭ, ᱦᱟᱭ, ᱦᱟᱭ᱾ ᱩᱫᱷᱟᱨ, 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 ᱩᱫᱷᱟᱨ᱾ ᱩᱫᱷᱟᱨ᱾ ᱟᱹᱰᱤ ᱰᱟᱸᱰᱟ ᱦᱤᱞᱟᱹᱣ ᱠᱟᱛᱮ ᱜᱮᱢ ᱞᱟᱹᱭ ᱜᱚᱫ ᱠᱮᱫ, "ᱮ, ᱮ, ᱮ, ᱩᱫᱷᱟᱹᱨ, ᱩᱫᱷᱟᱹᱨ, ᱩᱫᱷᱟᱹᱨ᱾" ᱟᱫᱚ ᱛᱤᱱᱟᱹᱜ ᱢᱟᱥᱮ ᱞᱟᱹᱭ ᱢᱮ, ᱛᱤᱱᱟᱹᱜ ᱤᱧ ᱴᱷᱮᱱ ᱟᱢ ᱫᱚᱢ ᱩᱫᱷᱟᱹᱨ ᱟᱠᱟᱱ ᱛᱮ ᱩᱫᱷᱟᱹᱨ, ᱩᱫᱷᱟᱹᱨᱮᱢ ᱢᱮᱛᱟ ᱫᱤᱧᱟ? ᱦᱮᱸ? ᱦᱳᱭ᱾ ᱛᱤᱱᱟᱹᱜ ᱮᱢ ᱩᱫᱷᱟᱹᱨ ᱟᱠᱟᱱᱟ? ᱮᱭᱟ, ᱮ ᱵᱟᱯᱚ᱾ ᱦᱮᱸ᱾ ᱟᱪᱪᱷᱟ, ᱢᱟᱥᱮ ᱞᱟᱹᱭ ᱢᱮ, ᱛᱤᱱᱟᱹᱜ ᱠᱩᱲᱟᱹᱭᱮᱢ ᱦᱟᱛᱟᱣᱟ? ᱦᱮᱸ᱾ ᱟᱨ ᱪᱮᱫ ᱞᱮᱠᱟᱢ ᱦᱟᱛᱟᱣᱟ? ᱜᱟᱱᱮ ᱱᱟ ᱱᱩᱭ ᱦᱟᱲᱟᱢ᱾ ᱵᱩᱡᱷᱟᱹᱜ ᱠᱟᱱᱟ ᱱᱩᱭ ᱜᱮ ᱠᱤᱥᱟᱹᱬ ᱦᱟᱲᱟᱢ ᱠᱟᱱᱟᱭ, ᱪᱮᱫ ᱪᱚᱝ ᱢᱮᱛᱟᱣ ᱦᱩᱭᱩᱜᱼᱟ᱾ ᱜᱚᱢᱠᱮ᱾ ᱦᱮᱸ᱾ ᱢᱮᱱᱮᱫ ᱛᱟᱦᱮᱱᱤᱧ, ᱦᱮᱞᱟ, ᱱᱩᱭ ᱟᱢᱤᱡ ᱟᱥᱤᱥᱴᱮᱱᱴ ᱛᱟᱹᱞᱤᱧ ᱡᱩᱫᱤ ᱢᱮᱥᱟ ᱠᱟᱛᱮ ᱞᱤᱧ ᱠᱟᱹᱢᱤᱭᱟ, ᱛᱚᱵᱮ ᱪᱟᱸᱫᱚ ᱨᱮ 300 ᱠᱟᱛᱮ᱾ ᱟᱨ ᱤᱧ ᱮᱠᱞᱟ ᱡᱩᱫᱤᱧ ᱠᱚᱨᱟᱣᱟ, ᱛᱚᱵᱮ ᱫᱚ ᱪᱟᱸᱫᱚ ᱨᱮ 500 ᱠᱟᱛᱮ᱾ ᱪᱤᱠᱟᱹᱛᱮ ᱨᱟᱠᱟᱵ ᱮᱱ ᱛᱟᱢᱟ ᱭᱟ? ᱦᱮᱸ? ᱦᱮᱸ? ᱵᱟᱵᱩ, ᱪᱤᱠᱟᱹᱛᱮ ᱨᱟᱠᱟᱵ ᱮᱱ ᱛᱟᱢᱟ? ᱦᱚᱸ᱾ ᱦᱮᱸ? ᱨᱟᱠᱟᱵᱼᱟ᱾ ᱨᱟᱠᱟᱵᱼᱟ? ᱦᱚᱸ, ᱨᱟᱠᱟᱵᱼᱟ᱾ ᱢᱟᱱᱮ? ᱪᱮᱫᱟᱜ ᱥᱮ ᱟᱹᱞᱤᱧ ᱵᱟᱱᱟ ᱦᱚᱲ ᱢᱮᱥᱟ ᱠᱟᱛᱮ ᱡᱩᱫᱤ ᱞᱤᱧ ᱪᱟᱯᱩᱭᱟ, ᱛᱚᱵᱮ ᱫᱚ ᱟᱹᱰᱤ ᱪᱚᱨᱚᱠ ᱜᱟᱱᱚᱜᱼᱟ᱾ ᱪᱮᱫᱟᱜ ᱥᱮ ᱵᱟᱱᱟ ᱦᱚᱲ ᱠᱟᱛᱮ ᱢᱮᱥᱟ ᱠᱟᱛᱮ ᱫᱚ ᱵᱟᱝ᱾ ᱦᱮᱸ? ᱥᱚᱲᱮ ᱫᱟᱢ ᱮᱠᱞᱟᱢ ᱠᱟᱹᱢᱤ ᱠᱷᱟᱱ ᱫᱚ 300᱾ ᱦᱚᱸ᱾ ᱦᱮᱸ? ᱦᱚᱸ᱾ 300᱾ ᱦᱚᱸ᱾ ᱟᱨ ᱡᱩᱫᱤ ᱵᱟᱱᱟ ᱦᱚᱲ ᱛᱮᱵᱤᱱ ᱠᱟᱹᱢᱤᱭᱟ, ᱦᱚᱸ᱾ ᱛᱟᱦᱞᱮ 500᱾ ᱦᱚᱸ᱾ ᱦᱮᱸ? ᱦᱚᱸ᱾ ᱱᱚᱣᱟ ᱫᱚ ᱪᱮᱠᱟ ᱦᱩᱭᱱᱟ? ᱪᱮᱠᱟ ᱦᱩᱭᱱᱟ? ᱵᱟᱵᱟ, ᱪᱮᱠᱟ ᱦᱩᱭᱱᱟ ᱱᱚᱣᱟ? ᱪᱮᱠᱟ ᱦᱩᱭᱱᱟ? ᱦᱮᱸ? ᱞᱟᱹᱭᱟᱵᱤᱱᱟᱹᱧ? ᱦᱮᱸ᱾ ᱪᱮᱫᱟᱜ ᱥᱮ ᱦᱮᱸ᱾ ᱵᱟᱱᱟ ᱦᱚᱲ ᱛᱮᱞᱤᱧ ᱠᱟᱹᱢᱤ ᱞᱮᱠᱷᱟᱱ, ᱦᱮᱸ᱾ ᱢᱮᱥᱟ ᱠᱟᱛᱮ ᱞᱤᱧ ᱪᱮᱫ? ᱢᱮᱛᱟᱢ ᱠᱟᱹᱱᱟᱹᱧ, ᱪᱩᱯᱪᱟᱯ ᱚᱲᱟᱜ ᱵᱷᱤᱛᱤᱨ ᱵᱚᱞᱚᱱ᱾ ᱦᱮᱸ? ᱮᱠᱫᱚᱢ ᱚᱲᱟᱜ ᱵᱷᱤᱛᱤᱨ ᱵᱚᱞᱚᱱ᱾ ᱛᱟᱭᱚᱢ ᱛᱮ ᱱᱟᱦᱟᱜ ᱠᱟᱹᱢᱤ ᱠᱚᱫᱚᱧ ᱵᱟᱛᱟᱣᱟ᱾ ᱟᱢᱟᱜ ᱧᱩᱛᱩᱢ? ᱪᱟᱯᱩ᱾ ᱢᱩᱪᱟᱹᱫ ᱨᱮ ᱟᱢ ᱦᱚᱸ ᱪᱮᱫ ᱱᱟ? ᱵᱟᱱᱟ ᱦᱚᱲ᱾ ᱦᱮᱸ? ᱞᱟᱹᱭᱟᱭ ᱠᱟᱱᱟ᱾ ᱞᱟᱹᱭᱟᱭ ᱠᱟᱱᱟ᱾ ᱮ, ᱟᱭ! ᱚᱲᱟᱜ ᱵᱷᱤᱛᱤᱨ ᱵᱚᱞᱚᱱ ᱢᱮ᱾ ᱚᱲᱟᱜ ᱵᱷᱤᱛᱨᱤ? ᱮᱠᱫᱚᱢ ᱚᱲᱟᱜ ᱵᱷᱤᱛᱤᱨ ᱵᱚᱞᱚᱱ ᱢᱮ᱾ ᱟᱪᱪᱷᱟ, ᱟᱪᱪᱷᱟ, ᱴᱷᱤᱠ ᱜᱮᱭᱟ, ᱛᱚᱵᱮ ᱚᱲᱟᱜ ᱵᱷᱤᱛᱨᱤᱧ ᱵᱚᱞᱚᱱ ᱠᱟᱱᱟ᱾ ᱦᱮᱸ᱾ ᱟᱫᱚ ᱚᱱᱟ ᱵᱚᱥᱛᱟ ᱨᱮ ᱪᱮᱫ ᱠᱚᱧ ᱟᱹᱜᱩ ᱟᱠᱟᱫ, ᱱᱟᱥᱮᱱᱟᱜ ᱠᱟᱹᱴᱤᱡ ᱵᱚᱱ ᱪᱟᱯᱩ᱾ ᱟᱭ! ᱦᱮᱸ? ᱚᱲᱟᱜ ᱵᱷᱤᱛᱤᱨ ᱪᱟᱞᱟᱜ ᱢᱮ᱾ ᱮᱭᱟ, ᱵᱟᱝᱟ, ᱵᱟᱝᱟ᱾ ᱤᱧᱟᱹᱜ ᱧᱩᱛᱩᱢ ᱢᱮᱱ ᱠᱟᱛᱮ ᱪᱮᱫᱟᱢ ᱦᱚᱦᱚᱭᱟ, ᱢᱟᱥᱮ ᱞᱟᱹᱭ ᱢᱮ? ᱤᱭᱟᱹ, ᱵᱟᱝᱟ, ᱢᱚᱪᱟ ᱠᱷᱚᱱ ᱱᱟᱥᱮᱱᱟᱜ ᱥᱤᱞᱤᱯ ᱜᱚᱫ ᱮᱱᱟ᱾ ᱟᱪᱪᱷᱟ, ᱴᱷᱤᱠ ᱜᱮᱭᱟ, ᱪᱟᱞᱟᱜ ᱠᱟᱱᱟ᱾ ᱪᱟᱞᱟᱣ ᱦᱚᱫᱚᱜ ᱢᱮ᱾ ᱥᱚᱲᱟ ᱥᱴᱚᱯ ᱰᱤᱥᱴᱚᱯ ᱨᱩᱣᱟᱹᱲ ᱢᱮ᱾ ᱦᱟᱭ ᱞᱟᱹᱭ ᱢᱮ, ᱦᱟᱭ ᱞᱟᱹᱭ ᱢᱮ᱾ ᱪᱮᱫ ᱨᱩᱣᱟᱹᱧ ᱠᱟᱱᱟ ᱠᱩᱢᱟᱹᱝ? ᱟᱡ ᱛᱟᱭᱚᱢ ᱛᱮᱫᱚ ᱪᱮᱫ ᱪᱟᱯᱩ ᱪᱟᱯᱩ ᱛᱮᱢ ᱪᱟᱞᱟᱜ ᱠᱟᱱᱟ, ᱦᱮᱸ? ᱮᱱᱟ ᱮ ᱠᱩᱢᱟᱹᱝ, ᱮᱱᱟ ᱟᱞᱟᱝᱟᱜ ᱠᱟᱛᱷᱟ ᱦᱚᱸ ᱠᱟᱹᱴᱤᱡ ᱩᱭᱦᱟᱹᱨ ᱢᱮᱥᱮ ᱱᱟ᱾ ᱚᱱᱟ ᱠᱚᱫᱚ ᱠᱩᱢᱟᱹᱝ ᱟᱢ ᱜᱮᱥᱮ᱾ ᱮᱱᱟ ᱮ ᱠᱩᱢᱟᱹᱝ᱾ ᱪᱮᱫ? ᱚᱱᱟ ᱛᱮᱜᱮ ᱯᱟᱞᱮ ᱠᱚ ᱢᱮᱱᱟ, ᱠᱚᱦᱚᱸᱰᱟ ᱫᱚ ᱛᱤᱱᱟᱹᱝ ᱦᱟᱲᱟᱢᱚᱜᱼᱟ, ᱩᱱᱟᱹᱝ ᱜᱮ ᱦᱮᱲᱮᱢᱚᱜᱼᱟ᱾ ᱠᱷᱟᱹᱞᱤ ᱵᱷᱟᱜᱽᱱᱟᱹᱧ ᱠᱚᱲᱟ ᱵᱟᱯᱞᱟ ᱢᱮᱫᱷᱟ ᱵᱟᱲᱮ ᱪᱟᱵᱟᱜ ᱢᱟ, ᱤᱱᱟᱹ ᱛᱟᱭᱚᱢ ᱟᱞᱟᱝ ᱦᱚᱸ ᱵᱟᱱᱟ ᱦᱚᱲ ᱪᱟᱯᱩ ᱪᱟᱯᱩ ᱟᱛᱮ ᱞᱟᱝ ᱮᱢᱟᱜᱼᱟ᱾